ᱞᱟᱹᱜᱤᱫ ᱥᱮ? ᱪᱟᱞᱟᱣᱟ, ᱪᱟᱞᱟᱣ ᱫᱚ ᱚᱠᱟ ᱥᱮᱱ ᱦᱚᱸ ᱵᱟᱹᱧ ᱪᱟᱞᱟᱜᱼᱟ, ᱱᱚᱣᱟ ᱤᱭᱟᱹ ᱜᱮ ᱫᱟᱹᱲᱦᱤ ᱠᱚᱜᱮᱧ ᱥᱟᱭᱤᱡ ᱵᱟᱲᱟᱭᱮᱫ ᱛᱤᱧ ᱛᱟᱦᱮᱸᱫ᱾ ᱚ ᱦᱚᱸ᱾ ᱟᱨ ᱪᱮᱫ ᱦᱚᱸ ᱵᱟᱢ ᱪᱤᱠᱟᱹᱭᱟ ᱵᱟᱝ ᱪᱮ? ᱪᱮᱫ ᱤᱧ ᱪᱤᱠᱟᱹᱭᱟ, ᱪᱮᱫ ᱦᱚᱸ ᱵᱟᱝᱟ᱾ ᱚ, ᱪᱮᱫ ᱤᱧ ᱞᱟᱹᱭᱮᱫᱼᱟ ᱢᱟᱥᱮ? ᱦᱚᱸ᱾ ᱮ ᱜᱚ, ᱟᱹᱰᱤ ᱫᱤᱱ ᱠᱷᱚᱱᱟᱜ ᱟᱞᱮ ᱚᱲᱟᱜ ᱵᱟᱞᱟᱝ ᱪᱟᱞᱟᱣ ᱟᱠᱟᱱᱟ᱾ ᱟᱫᱚ ᱤᱧ ᱫᱚ ᱟᱹᱰᱤ ᱡᱳᱨ ᱪᱟᱞᱟᱜ ᱥᱟᱱᱟᱧ ᱠᱟᱱᱟ, ᱵᱟᱝᱠᱷᱟᱱ ᱞᱟᱝ ᱪᱟᱞᱟᱜᱼᱟ ᱛᱮᱦᱮᱧ ᱫᱚ᱾ ᱚ, ᱛᱮᱦᱮᱧ ᱞᱟᱝ ᱪᱟᱞᱟᱜ ᱮᱢ ᱞᱟᱹᱭᱮᱫᱼᱟ ᱵᱟᱝ? ᱦᱳᱭ᱾ ᱦᱚᱸ, ᱴᱷᱤᱠ ᱜᱮᱭᱟ, ᱡᱩᱫᱤ ᱞᱟᱝ ᱪᱟᱞᱟᱜᱼᱟ ᱢᱮᱱᱠᱷᱟᱱ ᱫᱚ ᱟᱫᱚ ᱱᱤᱛ ᱨᱮᱫᱚ ᱵᱟᱝᱟ, ᱫᱷᱤᱱᱟᱹᱝ ᱛᱟᱨᱟᱥᱤᱧ ᱛᱟᱨᱟᱥᱤᱧ ᱞᱟᱝ ᱪᱟᱞᱟᱜᱼᱟ᱾ ᱫᱷᱤᱱᱟᱹᱝ ᱛᱟᱨᱟᱥᱤᱧ ᱛᱟᱨᱟᱥᱤᱧ ᱵᱟᱝ? ᱦᱳᱭ᱾ ᱦᱳᱭ ᱛᱚᱵᱮ, ᱟᱫᱚ ᱚᱱᱮ ᱚᱱᱠᱟᱧ ᱞᱟᱹᱭᱟᱫ ᱢᱮᱭᱟ, ᱪᱟᱞᱟᱜ ᱟᱞᱟᱝ ᱛᱮᱦᱮᱧ ᱫᱚ, ᱦᱳᱭ᱾ ᱦᱚᱸ, ᱴᱷᱤᱠ ᱜᱮᱭᱟ ᱛᱚᱵᱮ᱾ ᱦᱳᱭ, ᱢᱟ ᱤᱭᱟᱹᱜ ᱢᱮ᱾ ᱮᱱᱟ, ᱰᱟᱝ ᱢᱟ ᱟᱹᱰᱤ ᱦᱩᱰᱤᱧ ᱦᱩᱰᱤᱧ ᱫᱚ, ᱟᱨ ᱟᱲᱟᱜ ᱦᱚᱸ ᱟᱹᱰᱤ ᱪᱚᱴ ᱨᱮ᱾ ᱟᱨ ᱩᱱᱤ ᱦᱚᱸ ᱟᱲᱟᱜ ᱛᱤᱭᱳᱜ ᱮᱢ ᱵᱷᱮᱡᱟᱭᱮᱭᱟ, ᱠᱷᱟᱹᱞᱤ ᱪᱮᱫ ᱪᱮᱫ ᱠᱚᱪᱚᱭ ᱞᱟᱹᱭᱟ, ᱢᱮᱱᱟ, "ᱵᱟᱹᱧ ᱥᱚᱢᱚᱭᱚᱜ ᱠᱟᱱᱟ, ᱟᱢ ᱜᱮ ᱛᱤᱭᱟᱹᱜ ᱢᱮ᱾" ᱟᱨ ᱦᱟᱸᱜ ᱫᱷᱤᱱᱟᱹᱝ ᱦᱟᱸᱜ ᱫᱟᱠᱟ ᱥᱩᱨᱟᱭ ᱢᱮ ᱵᱩᱞᱩᱝ ᱥᱚᱸᱜᱮ, ᱩᱱ ᱡᱚᱠᱷᱚᱡ ᱫᱚ ᱱᱟᱦᱟᱜ ᱨᱟᱹᱜᱤ ᱜᱚᱫᱚᱜᱼᱟ᱾ ᱟᱨ ᱱᱤᱛᱚᱜ ᱟᱲᱟᱜ ᱛᱤᱭᱳᱜ ᱦᱚᱸ ᱵᱟᱭ ᱪᱷᱩᱴᱟᱹᱜ ᱠᱟᱱᱟ, ᱮᱱᱮ ᱪᱮᱫ ᱞᱮᱠᱟᱨᱤᱧ ᱛᱤᱭᱳᱜᱟ ᱢᱟᱥᱮ? ᱮᱱᱟ ᱟᱲᱟᱜ ᱦᱚᱸ ᱟᱹᱰᱤ ᱪᱚᱴ ᱨᱮᱫᱚ ᱮᱱᱛᱮᱫ, ᱟᱨ ᱤᱧ ᱦᱚᱸ ᱡᱟᱦᱟᱸ ᱩᱥᱩᱞᱤᱡ ᱢᱟ, ᱟᱫᱚ ᱪᱮᱫ ᱞᱮᱠᱟ ᱨᱮᱪᱚᱧ ᱛᱤᱭᱳᱜᱟ? ᱮ ᱦᱤᱞᱤ᱾ ᱦᱮᱸ᱾ ᱭᱟ, ᱟᱲᱟᱜ ᱛᱤᱭᱳᱜ ᱞᱟᱹᱜᱤᱫ ᱮᱢ ᱵᱟ? ᱮ ᱢᱚᱝᱜᱚᱞ, ᱦᱳᱭ, ᱟᱲᱟᱜ ᱤᱧ ᱛᱤᱭᱳᱜ ᱞᱟᱹᱜᱤᱫ᱾ ᱟᱨ ᱟᱢ ᱫᱟᱫᱟ ᱢᱟ ᱪᱮᱫ ᱮᱢ ᱢᱮᱛᱟᱭᱟ, ᱩᱱᱤ ᱟᱲᱟᱜ ᱛᱤᱭᱳᱜ ᱮᱢ ᱵᱷᱮᱡᱟᱭ ᱠᱷᱟᱱ ᱜᱮ ᱡᱟᱦᱟᱱᱟᱜ ᱜᱮ ᱵᱟ ᱡᱟᱦᱟᱱᱟᱜ ᱵᱟᱦᱱᱟᱭᱟ᱾ ᱵᱟᱦᱱᱟᱭᱟ, ᱵᱟᱦᱱᱟᱭᱟ᱾ ᱭᱟ, ᱩᱫ ᱧᱟᱢᱚᱜ ᱠᱟᱱ ᱫᱚ ᱦᱤᱞᱤ, ᱩᱫ ᱦᱟᱞᱟᱝ ᱫᱚ ᱵᱟᱹᱵᱤᱱ ᱪᱟᱞᱟᱜ ᱠᱟᱱᱟ? ᱭᱟ, ᱩᱫ ᱢᱟ ᱧᱟᱢᱚᱜ ᱠᱟᱱ ᱜᱮᱭᱟ, ᱦᱳᱭ, ᱚᱱᱟ ᱢᱟᱧ ᱵᱟᱰᱟᱭ ᱜᱮᱭᱟ, ᱦᱚᱲ ᱠᱚᱦᱚᱸ ᱟᱹᱰᱤ ᱡᱳᱨ ᱠᱚ ᱡᱚᱢᱮᱜᱼᱟ᱾ ᱟᱫᱚ ᱟᱢ ᱫᱟᱫᱟᱧ ᱢᱮᱛᱟ ᱵᱟᱲᱟ ᱟᱭ ᱜᱮᱭᱟ, ᱩᱫ ᱦᱟᱞᱟᱝ ᱞᱟᱝ ᱪᱟᱞᱟᱜᱼᱟ, ᱩᱱᱤ ᱢᱟ ᱥᱚᱢᱚᱭ ᱜᱮ ᱵᱟᱭ ᱥᱚᱢᱚᱭᱚᱜᱼᱟ, ᱟᱫᱚ ᱚᱠᱟᱨᱮᱢ ᱤᱫᱤᱭᱮᱭᱟ? ᱵᱟᱭ ᱥᱚᱢᱚᱭᱚᱜᱼᱟ᱾ ᱟᱪᱪᱷᱟ, ᱴᱷᱤᱠ ᱜᱮᱭᱟ, ᱤᱧ ᱫᱟ ᱚᱠᱟ ᱥᱮᱫ ᱨᱮ ᱢᱮᱱᱟᱜ ᱟᱠᱟᱫᱮᱭᱟ? ᱩᱱᱤ ᱚᱲᱟᱜ ᱨᱮᱜᱮ ᱢᱮᱱᱟᱭᱟ᱾ ᱚᱲᱟᱜ ᱨᱮ? ᱦᱳᱭ᱾ ᱦᱟᱯᱮᱧ ᱪᱟᱞᱟᱣ ᱞᱮᱱ ᱜᱮ ᱤᱧ ᱫᱟ ᱴᱷᱮᱱ ᱜᱮ ᱢᱟ᱾ ᱢᱟ, ᱟᱨᱦᱚᱸ ᱱᱩᱭ ᱫᱚ ᱪᱮᱫ ᱫᱚᱨᱠᱟᱨ ᱯᱟᱲᱟᱣᱟᱫ ᱫᱮᱭᱟ? ᱭᱟ, ᱠᱟᱹᱱᱦᱟᱹᱭ ᱫᱟ᱾ ᱭᱟ, ᱢᱚᱝᱜᱚᱞ, ᱚᱠᱟ ᱥᱮᱱᱮᱢ ᱦᱮᱡ ᱮᱱᱟ? ᱭᱟ, ᱟᱢ ᱴᱷᱮᱱ ᱜᱤᱧ ᱦᱮᱡ ᱞᱮᱱ ᱛᱟᱦᱮᱸᱫ, ᱚᱠᱟ ᱥᱮᱱᱮᱢ ᱪᱟᱞᱟᱜ ᱠᱟᱱᱟ ᱥᱮ? ᱭᱟ, ᱚᱠᱟ ᱥᱮᱱ ᱦᱚᱸ ᱪᱟᱞᱟᱣ ᱫᱚ ᱵᱟᱝᱟ, ᱛᱮᱦᱮᱧ ᱢᱟ ᱚᱱᱠᱟ ᱢᱟ ᱪᱮᱫ ᱦᱚᱸ ᱵᱟᱹᱧ ᱪᱤᱠᱟᱹᱭᱮᱫᱼᱟ᱾ ᱚ, ᱛᱮᱦᱮᱧ ᱵᱟᱢ ᱪᱤᱠᱟᱹᱭᱮᱫᱼᱟ ᱵᱟ? ᱚᱦᱚᱸ᱾ ᱭᱟ, ᱪᱮᱫ ᱦᱚᱸ ᱵᱟᱢ ᱪᱤᱠᱟᱹᱭᱮᱫ ᱠᱷᱟᱱ ᱫᱚ, ᱭᱟ, ᱫᱷᱩᱞᱟᱹᱴ ᱥᱮᱱ ᱞᱟᱝ ᱪᱟᱞᱟᱣ ᱠᱚᱜᱼᱟ ᱦᱩᱛᱠᱟᱹᱢ᱾ ᱫᱷᱩᱞᱟᱹᱴ ᱥᱮᱱ ᱞᱟᱝ ᱪᱟᱞᱟᱣ ᱠᱚᱜᱼᱟ? ᱭᱟ, ᱦᱳᱭ, ᱛᱮᱞᱠᱩᱸᱰᱤ ᱫᱷᱩᱞᱟᱹᱴ᱾ ᱛᱮᱦᱮᱧ ᱫᱚ ᱥᱟᱹᱨᱫᱤ ᱢᱟᱦᱟ ᱠᱟᱱ ᱫᱚ᱾ ᱦᱳᱭ ᱭᱟ, ᱛᱮᱞᱠᱩᱸᱰᱤ ᱫᱷᱩᱞᱟᱹᱴ ᱛᱮᱦᱮᱧ ᱢᱟ ᱥᱟᱹᱨᱫᱤ ᱢᱟᱦᱟ ᱠᱟᱱᱟ ᱵᱟᱭ? ᱦᱳᱭ, ᱚᱱᱟ ᱠᱷᱟᱹᱛᱤᱨ ᱜᱮ ᱟᱢ ᱴᱷᱮᱱᱤᱧ ᱦᱮᱡ ᱞᱮᱱᱟ, ᱟᱫᱚ ᱞᱟᱝ ᱪᱟᱞᱟᱣ ᱠᱚᱜᱼᱟ ᱦᱩᱛᱠᱟᱹᱢ, ᱵᱟᱲᱟᱭ ᱠᱮᱫ᱾ ᱪᱟᱞᱟᱜ ᱟᱞᱟᱝ? ᱭᱟ, ᱪᱟᱞᱟᱜ ᱟᱞᱟᱝ, ᱚᱸᱰᱮ ᱦᱚᱲ ᱠᱚ ᱢᱟᱱᱮ ᱚᱠᱟ ᱠᱚᱨᱮᱱ ᱴᱤᱢ ᱠᱚ ᱦᱮᱡ ᱟᱠᱟᱱᱟ, ᱧᱮᱞ ᱧᱚᱜ ᱠᱚᱣᱟ ᱞᱟᱝ ᱥᱮ ᱠᱷᱮᱞ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱛᱚᱵᱮ ᱤᱧ ᱨᱮᱰᱤ ᱧᱚᱜ ᱞᱮᱱ ᱛᱟᱞᱟᱝ ᱜᱤᱧ᱾ ᱦᱮᱸ, ᱨᱮᱰᱤ ᱟᱢ? ᱦᱳᱭ᱾ ᱫᱩ, ᱫᱩ, ᱞᱚᱜᱚᱱ ᱞᱚᱜᱚᱱ ᱨᱮᱰᱤ ᱛᱟᱞᱟᱝ, ᱛᱟᱺᱜᱤ ᱠᱟᱜ ᱢᱮ᱾ ᱮ ᱢᱚᱝᱜᱚᱞ, ᱭᱟ, ᱚᱠᱟ ᱛᱮ ᱵᱮᱱ ᱪᱟᱞᱟᱣ ᱞᱟᱹᱜᱤᱫ? ᱨᱚᱯᱚᱲ ᱤᱧ ᱟᱸᱡᱚᱢᱮᱫ ᱵᱮᱱ ᱫᱚ᱾ ᱭᱟ, ᱮ ᱦᱤᱞᱤ, ᱮ ᱦᱤᱞᱤ, ᱢᱟᱱᱮ ᱪᱮᱫ ᱤᱧ ᱞᱟᱹᱭᱟ? ᱪᱮᱞᱮ, ᱪᱮᱞᱮ, ᱦᱳᱭ᱾ ᱥᱚᱡᱷᱮ ᱛᱟᱞᱟᱝ ᱟᱢ ᱛᱚ᱾ ᱦᱚᱸ, ᱥᱚᱡᱷᱮ ᱛᱟᱞᱟᱝ᱾ ᱚᱠᱟ ᱛᱮᱵᱮᱱ ᱪᱟᱞᱟᱜ ᱞᱟᱹᱜᱤᱫ? ᱚᱠᱟ ᱛᱮᱞᱤᱧ ᱪᱟᱞᱟᱜ ᱞᱟᱹᱜᱤᱫ ᱵᱟ? ᱦᱮᱸ? ᱛᱮᱞᱠᱩᱸᱰᱤ ᱥᱮᱱ ᱞᱤᱧ ᱪᱟᱞᱟᱜ ᱞᱟᱹᱜᱤᱫ ᱵᱚᱞ ᱮᱱᱮᱡ ᱧᱮᱞ᱾ ᱮ ᱜᱚ, ᱟᱢ ᱢᱟ ᱮᱱᱟᱝ ᱨᱤᱧ ᱞᱟᱹᱭᱟᱫ ᱢᱮ ᱫᱚ, ᱛᱮᱦᱮᱧ ᱫᱚ ᱟᱞᱮ ᱚᱲᱟᱜ ᱞᱟᱝ ᱪᱟᱞᱟᱜᱼᱟ᱾ ᱭᱟ, ᱤᱧ ᱦᱚᱸ ᱞᱟᱹᱭ ᱢᱟᱧ ᱞᱟᱹᱭ ᱠᱟᱜ ᱢᱮ ᱫᱚ, ᱫᱷᱤᱱᱟᱹᱝ ᱛᱟᱨᱟᱥᱤᱧ ᱛᱟᱨᱟᱥᱤᱧ ᱱᱟᱦᱟᱜ ᱤᱧ ᱤᱫᱤ ᱢᱮᱭᱟ, ᱪᱮᱫᱟᱜ ᱮᱢ ᱵᱮᱥᱛᱚᱜ ᱠᱟᱱᱟ? ᱟᱫᱚ ᱪᱟᱞᱟᱜ ᱜᱮᱭᱟ᱾ ᱭᱟ, ᱦᱳᱭ, ᱤᱧ ᱞᱟᱹᱭᱟᱢ ᱠᱟᱹᱱᱟᱹᱧ, ᱨᱩᱣᱟᱹᱲ ᱦᱤᱡᱩᱜ ᱟᱹᱧ ᱱᱟᱦᱟᱜ, ᱟᱢ ᱥᱚᱡᱷᱮ ᱦᱟᱛᱟᱲᱚᱜ ᱛᱟᱞᱟᱝ ᱢᱮ᱾ ᱥᱚᱡᱷᱮ ᱦᱟᱛᱟᱲᱚᱜ ᱟᱹᱧ᱾ ᱦᱳᱭ᱾ ᱦᱳᱭ, ᱟᱨ ᱟᱞᱚᱢ ᱮᱲᱮᱧᱟ ᱵᱷᱟᱹᱭ᱾ ᱦᱳᱭ, ᱦᱤᱡᱩᱜ᱾ ᱴᱷᱤᱠ ᱜᱮᱭᱟ, ᱴᱷᱤᱠ ᱜᱮᱭᱟ, ᱪᱚᱞᱚ᱾ ᱦᱳᱭ, ᱛᱚᱵᱮ ᱥᱚᱡᱷᱮ ᱦᱟᱛᱟᱲᱚᱜ ᱠᱟᱹᱱᱟᱹᱧ᱾ ᱟᱨ ᱵᱟᱝᱠᱷᱟᱱ ᱯᱷᱩᱴᱵᱚᱞ ᱫᱚᱞ ᱫᱚ ᱛᱟᱦᱮᱸ ᱠᱟᱱᱟ ᱮᱱᱴᱨᱤ ᱯᱷᱤ ᱫᱚ 2500 ᱴᱟᱠᱟ, ᱥᱤᱨᱯᱟᱹ ᱫᱚ 30,000, 5,000, 5,000᱾ ᱦᱮᱸ᱾ ᱟᱪᱪᱷᱟ, ᱴᱷᱤᱠ ᱜᱮᱭᱟ ᱛᱚᱵᱮ, ᱦᱳᱭ᱾ ᱢᱟ, ᱚᱱᱮ ᱚᱱᱠᱟ᱾ ᱦᱚᱸ, ᱴᱷᱤᱠ ᱜᱮᱭᱟ ᱛᱚᱵᱮ, ᱢᱚᱜᱚᱱ, ᱭᱟ, ᱦᱮᱸ? ᱤᱧ ᱞᱟᱹᱭᱟᱢ ᱠᱟᱱ ᱛᱟᱦᱮᱱᱟ, ᱭᱟ, ᱯᱷᱟᱭᱱᱟᱞ ᱠᱷᱮᱞ ᱧᱮᱞ ᱛᱚᱨᱟᱭᱟ ᱢᱮᱱᱛᱮ᱾ ᱟᱢ ᱢᱟ ᱞᱚᱜᱚᱱ ᱮᱱᱟᱢ᱾ ᱭᱟ, ᱦᱳᱭ, ᱭᱟ, ᱦᱟᱹᱛᱤ ᱠᱚ ᱚᱰᱚᱠᱚᱜ ᱠᱟᱱᱟ ᱥᱮ, ᱚᱱᱟ ᱠᱷᱟᱹᱛᱤᱨ ᱤᱧ ᱢᱮᱱᱮᱫᱼᱟ, ᱯᱷᱟᱭᱱᱟᱞ ᱠᱷᱮᱞ ᱫᱚ ᱵᱟᱞᱟᱝ ᱧᱮᱞᱟ, ᱪᱚᱞᱚ ᱞᱟᱝ ᱪᱟᱞᱟᱜᱼᱟ᱾ ᱦᱳᱭ, ᱚᱱᱟ ᱦᱚᱸ ᱴᱷᱤᱠ ᱠᱟᱛᱷᱟ ᱜᱮ, ᱵᱟᱠᱷᱟᱱ ᱦᱟᱹᱛᱤ, ᱢᱟᱱᱮ, ᱦᱟᱹᱛᱤ ᱯᱟᱲᱟᱣ ᱠᱚ ᱞᱮᱱᱠᱷᱟᱱ ᱱᱚᱣᱟ ᱜᱟᱹᱰᱤ ᱠᱚ ᱞᱮᱵᱮᱫ ᱯᱚᱪᱚᱨ ᱠᱮᱫ ᱛᱟᱞᱟᱝᱟ᱾ ᱟᱪᱪᱷᱟ, ᱴᱷᱤᱠ ᱜᱮᱭᱟ, ᱢᱟ ᱛᱚᱵᱮ, ᱢᱚᱜᱚᱱ, ᱦᱮᱸ? ᱦᱚᱸ, ᱫᱩ, ᱫᱩ, ᱪᱟᱞᱟᱜ᱾ ᱮ, ᱠᱟᱹᱱᱦᱟᱹᱭ ᱫᱟ? ᱦᱳᱭ ᱭᱟ, ᱢᱚᱜᱚᱱ᱾ ᱭᱟ, ᱪᱮᱫ ᱭᱟ, ᱟᱹᱰᱤ ᱢᱚᱱᱮ ᱫᱩᱠ ᱠᱟᱛᱮᱢ ᱫᱩᱲᱩᱵ ᱟᱠᱟᱱ ᱫᱚ? ᱭᱟ, ᱚᱱᱟ ᱠᱟᱛᱷᱟ ᱟᱞᱚᱢ ᱞᱟᱹᱭᱟ᱾ ᱭᱟ, ᱪᱮᱫᱟᱜ ᱵᱟᱹᱧ ᱞᱟᱹᱭᱟ? ᱧᱮᱞᱮᱫ ᱢᱮ ᱫᱚᱧ ᱢᱚᱱᱮ ᱫᱩᱠ ᱠᱟᱛᱮᱢ ᱫᱩᱲᱩᱵ ᱟᱠᱟᱱᱟ, ᱚᱱᱟ ᱫᱚᱧ ᱠᱩᱞᱤ ᱠᱮᱢᱟ, ᱪᱮᱫ ᱠᱟᱛᱷᱟ? ᱭᱟ, ᱵᱟᱯᱞᱟ ᱠᱟᱛᱮ ᱵᱚᱰᱮ ᱴᱮᱱᱥᱚᱱ ᱭᱟ᱾ ᱭᱟ, ᱪᱮᱫ ᱵᱚᱰᱮ ᱴᱮᱱᱥᱚᱱ ᱵᱟᱯᱞᱟ ᱠᱟᱛᱮ? ᱦᱚᱲ ᱟᱸᱡᱚᱢ ᱠᱟᱜ ᱠᱚᱣᱟᱧ ᱵᱟᱯᱞᱟ ᱠᱟᱛᱮ ᱥᱩᱠ ᱨᱮᱠᱚ ᱛᱟᱦᱮᱱ ᱠᱟᱱᱟ᱾ ᱭᱟ, ᱚᱱᱟ ᱢᱟ ᱠᱟᱛᱷᱟ ᱜᱮ᱾ ᱚᱱᱮ ᱦᱚᱞᱟ ᱢᱟ ᱵᱚᱞ ᱮᱱᱮᱡ ᱧᱮᱞ ᱞᱟᱝ ᱪᱟᱞᱟᱣᱮᱱᱟ᱾ ᱦᱳᱭ᱾ ᱭᱟ, ᱵᱚᱞ ᱮᱱᱮᱡ ᱧᱮᱞ ᱞᱟᱝ ᱪᱟᱞᱟᱣᱮᱱᱟ, ᱚᱱᱮ ᱞᱮᱴ ᱠᱟᱛᱮ ᱞᱟᱝ ᱦᱮᱡ ᱮᱱ ᱫᱚ᱾ ᱭᱟ, ᱦᱚᱞᱟ ᱫᱚ ᱱᱟᱹᱭᱦᱟᱹᱨ ᱪᱟᱞᱟᱜ ᱠᱟᱛᱷᱟ ᱵᱟᱲᱟᱭ ᱠᱮᱜᱼᱟ᱾ ᱚ, ᱱᱟᱹᱭᱦᱟᱹᱨ ᱪᱟᱞᱟᱜ ᱠᱟᱛᱷᱟ? ᱦᱳᱭ᱾ ᱟᱫᱚ ᱟᱢ ᱦᱤᱞᱤ ᱞᱟᱹᱭᱟᱫᱮ ᱛᱟᱦᱮᱱᱤᱧ, ᱟᱢ ᱢᱟ ᱥᱚᱡᱽ ᱦᱟᱛᱟᱲ ᱠᱚᱜ ᱢᱮ᱾ ᱦᱚᱸ᱾ ᱭᱟ, ᱟᱞᱟᱝ ᱢᱟ ᱦᱟᱸᱰᱮ ᱠᱷᱮᱞᱳᱰ ᱧᱮᱞ ᱛᱮᱞᱟᱝ ᱵᱟᱹᱭᱮᱱᱟ᱾ ᱦᱳᱭ᱾ ᱵᱟᱞᱟᱝ ᱦᱮᱡ ᱜᱚᱫ ᱞᱮᱱᱟ᱾ ᱦᱳᱭ᱾ ᱭᱟ, ᱚᱱᱟᱜᱮ᱾ ᱛᱟᱯᱚᱨᱮ ᱩᱱᱤ ᱪᱮᱫ ᱮ ᱢᱮᱛᱟᱫᱤᱧᱟ ᱵᱟᱲᱟᱭᱟᱢ? ᱪᱮᱫ ᱮ ᱢᱮᱛᱟᱜ ᱢᱮ? ᱮ ᱜᱚ, ᱭᱟ, ᱫᱩᱣᱟᱹᱨ ᱨᱮᱢ ᱫᱩᱲᱩᱵ ᱮᱱ ᱫᱚ? ᱤᱧ ᱫᱚ ᱟᱞᱚᱢ ᱠᱩᱞᱤᱧᱟ, ᱤᱧᱟᱹᱜ ᱠᱟᱛᱷᱟ ᱢᱟ ᱵᱟᱢ ᱵᱩᱡᱷᱟᱹᱣ ᱫᱟᱲᱮᱭᱟᱜ᱾ ᱦᱳ, ᱴᱷᱤᱠ ᱜᱮᱭᱟ ᱛᱚᱵᱮ᱾ ᱤᱭᱟ, ᱚᱱᱮ ᱵᱮᱥ ᱜᱮ ᱠᱟᱹᱱᱦᱟᱹᱭ ᱫᱟ, ᱟᱨ ᱢᱚᱱᱮ ᱫᱩᱠ ᱠᱟᱛᱮᱢ ᱫᱩᱲᱩᱵ ᱟᱠᱟᱱᱟ᱾ ᱮ ᱢᱚᱝᱜᱚᱞ, ᱭᱟ, ᱟᱢᱟᱜ ᱟᱹᱣᱨᱤᱢ ᱟᱸᱡᱚᱢ ᱯᱩᱨᱟᱹᱣ ᱫᱚ, ᱦᱟᱱᱛᱮ ᱢᱟᱲᱟᱝ ᱟᱸᱡᱚᱢ ᱯᱩᱨᱟᱹᱣ ᱞᱮᱢ᱾ ᱦᱮᱡ ᱮᱱᱛᱮᱢ ᱫᱩᱲᱩᱵ ᱮᱱ ᱫᱚ᱾ ᱟᱫᱚ ᱪᱮᱫ ᱪᱤᱠᱟᱹᱭᱮᱱᱟ? ᱟᱫᱚ ᱵᱟᱢ ᱠᱩᱞᱤᱧᱟ? ᱭᱟ, ᱦᱮᱡ ᱛᱟᱨᱟ ᱜᱤᱧ ᱠᱩᱞᱤ ᱠᱮᱫ ᱢᱮ ᱫᱚ, ᱟᱢ ᱢᱟ ᱪᱮᱫ ᱮᱢ ᱞᱟᱹᱭ ᱠᱮᱜᱼᱟ? ᱤᱧᱟᱹᱜ ᱠᱟᱛᱷᱟ ᱫᱚ ᱵᱟᱢ ᱵᱩᱡᱷᱟᱹᱣ ᱫᱟᱲᱮᱭᱟᱜᱼᱟ, ᱟᱞᱚᱢ ᱠᱩᱞᱤᱧᱟ᱾ ᱚ, ᱪᱮᱫᱟᱜ ᱮᱢ ᱠᱩᱞᱤᱧᱟ? ᱤᱧ ᱫᱚᱧ ᱢᱟᱨᱮᱭᱮᱱ ᱫᱚ, ᱟᱨᱦᱚᱸ ᱮᱴᱟᱜ ᱠᱚ ᱮᱢ ᱧᱟᱢ ᱟᱠᱟᱫ ᱠᱚᱫᱚ, ᱤᱧ ᱪᱮᱛᱟᱱ ᱨᱮᱫᱚ ᱤᱱᱴᱟᱨᱮᱥᱴ ᱫᱚ ᱪᱟᱵᱟᱭᱮᱱ ᱛᱟᱢ ᱫᱚ, ᱚᱱᱟ ᱠᱷᱟᱹᱛᱤᱨ ᱛᱮᱜᱮ ᱤᱧ ᱢᱟ ᱵᱟᱢ ᱠᱩᱞᱤᱧ ᱠᱟᱱ᱾ ᱭᱟ ᱢᱟ, ᱪᱮᱫ ᱠᱚᱢ ᱞᱟᱹᱭᱮᱜᱼᱟ? ᱭᱟ, ᱦᱮᱡ ᱛᱚᱨᱟᱧ ᱠᱩᱞᱤ ᱠᱮᱫ ᱢᱮᱭᱟ ᱥᱮ ᱵᱟᱝᱟ, ᱞᱟᱹᱭ ᱢᱮᱥᱮ? ᱠᱩᱞᱤ ᱫᱚᱢ ᱠᱩᱞᱤ ᱠᱤᱫᱤᱧᱟ, ᱟᱫᱚ ᱚᱱᱮ ᱚᱱᱠᱟᱢ ᱠᱩᱞᱤᱧᱟ? ᱮᱱᱟᱝ ᱥᱮᱛᱟᱜ ᱪᱮᱫ ᱞᱟᱝ ᱨᱚᱯᱚᱲ ᱞᱮᱱ ᱛᱟᱦᱮᱸᱫ, ᱚᱱᱟ ᱫᱚ ᱪᱮᱫ ᱮᱢ ᱦᱤᱲᱤᱧ ᱠᱮᱫ? ᱟᱞᱮ ᱚᱲᱟᱜ ᱞᱟᱝ ᱪᱟᱞᱟᱜᱼᱟ ᱢᱮᱱᱛᱮ? ᱭᱟ, ᱪᱟᱞᱟᱣ ᱢᱟᱞᱟᱝ ᱪᱟᱞᱟᱣ ᱠᱚᱜ ᱜᱮᱭᱟ᱾ ᱭᱟ, ᱢᱚᱝᱜᱚᱞ ᱛᱟᱹᱞᱤᱧ ᱚᱱᱟ ᱠᱷᱮᱲᱚ ᱧᱮᱞ ᱞᱤᱧ ᱵᱟᱹᱭᱮᱱᱟ ᱯᱟᱨᱟ᱾ ᱚ, ᱵᱟᱹᱭᱟᱜ ᱜᱮᱭᱟᱢ, ᱪᱮᱫᱟᱜ ᱵᱟᱝᱟ? ᱚᱸᱰᱮ ᱫᱚ ᱢᱟᱨᱮ ᱱᱟᱹᱭᱦᱟᱹᱨ ᱛᱟᱢ ᱫᱚ᱾ ᱪᱮᱫ ᱠᱚ ᱠᱚ ᱠᱟᱛᱷᱟᱢ ᱞᱟᱹᱭᱮᱜᱼᱟ ᱢᱟᱥᱮ? ᱪᱮᱫᱟᱜ ᱵᱟᱹᱧ ᱞᱟᱹᱭᱟ? ᱪᱮᱫᱟᱜ ᱵᱟᱹᱧ ᱞᱟᱹᱭᱟ ᱢᱟᱥᱮ ᱞᱟᱹᱭ ᱢᱮ? ᱟᱢ ᱫᱚ ᱚᱱᱟ ᱢᱟᱨᱮ ᱱᱟᱹᱭᱦᱟᱹᱨᱮᱢ ᱧᱟᱢ ᱟᱠᱟᱫ, ᱚᱱᱟ ᱠᱷᱟᱹᱛᱤᱨ ᱛᱮᱜᱮ ᱵᱟᱝ ᱦᱤᱡᱩᱜ ᱥᱟᱱᱟᱭᱮᱫ ᱢᱮ? ᱱᱚᱜᱼᱚ ᱱᱚᱝᱠᱟ ᱯᱟᱨᱟ ᱟᱯᱮ ᱢᱟᱹᱭᱡᱩ ᱫᱚ ᱦᱟᱱᱟ ᱱᱟᱣᱟ ᱮᱴᱟᱜ ᱮᱴᱟᱜ ᱯᱮ ᱢᱮᱱᱟ᱾ ᱤᱭᱟ, ᱟᱢ ᱟᱯᱮ ᱚᱲᱟᱜ ᱵᱟᱹᱧ ᱤᱫᱤ ᱞᱮᱫ ᱢᱮᱭᱟ ᱢᱮᱱᱛᱮ ᱩᱱᱟᱹᱜ ᱮᱢ ᱢᱤᱛᱟᱹᱧᱟ ᱥᱮ ᱪᱮᱫ? ᱟᱫᱚ ᱵᱟᱹᱧ ᱢᱮᱛᱟᱢᱟ? ᱩᱱᱟᱹᱜ ᱫᱤᱱ ᱠᱷᱚᱱᱤᱧ ᱞᱟᱹᱭᱟᱢ ᱠᱟᱱᱟ ᱟᱞᱮ ᱚᱲᱟᱜ ᱪᱟᱞᱟᱜ ᱥᱟᱱᱟᱧ ᱠᱟᱱᱟ᱾ ᱤᱧ ᱫᱚ ᱴᱤᱢᱤ ᱴᱤᱢᱤ ᱥᱚᱡᱽ ᱦᱚᱪᱚ ᱠᱤᱫᱤᱧ ᱛᱮ ᱟᱨ ᱟᱢᱟᱜ ᱫᱚ ᱫᱮᱠᱷᱟ ᱫᱚᱨᱥᱚᱱ ᱜᱮ ᱛᱟᱢ ᱵᱟᱹᱪᱩᱜᱼᱟ᱾ ᱟᱞᱮ ᱚᱲᱟᱜ ᱪᱟᱞᱟᱜ ᱠᱟᱛᱷᱟ ᱠᱷᱟᱱ ᱜᱮ ᱢᱟ ᱠᱷᱟᱹᱞᱤᱢ ᱦᱟᱱᱛᱮ ᱱᱟᱛᱮᱢ ᱵᱟᱦᱟᱱᱟ ᱵᱟᱲᱟᱭᱟ᱾ ᱟᱨ ᱡᱟᱦᱟᱸ ᱥᱮᱫ ᱯᱮᱲᱟ ᱦᱤᱨᱤᱢ ᱞᱟᱹᱭ ᱠᱷᱟᱱ ᱟᱢ ᱜᱮ ᱢᱟᱲᱟᱝ ᱨᱮᱢ ᱥᱚᱡᱚᱜᱼᱟ᱾ ᱭᱟ ᱦᱳ ᱦᱮᱞᱟ, ᱜᱟᱯᱟ ᱵᱟᱝᱠᱷᱟᱱ ᱞᱟᱝ ᱪᱟᱞᱟᱜᱼᱟ᱾ ᱜᱟᱯᱟ? ᱟᱢᱟᱜ ᱫᱚ ᱜᱟᱯᱟ ᱜᱮ ᱵᱟᱝ ᱥᱮᱴᱮᱨᱚᱜ ᱠᱟᱱ ᱛᱟᱢᱟ᱾ ᱟᱨᱦᱚᱸ ᱜᱟᱯᱟ ᱥᱮᱴᱮᱨ ᱞᱮᱱᱠᱷᱟᱱ ᱟᱨᱦᱚᱸ ᱢᱤᱛᱟᱹᱧᱟ, "ᱵᱟᱝᱟ, ᱦᱟᱱᱛᱮ ᱥᱮ ᱱᱚᱛᱮ ᱠᱟᱹᱢᱤ ᱢᱮᱱᱟᱜ ᱛᱤᱧᱟᱹ᱾" ᱟᱢᱟᱜ ᱫᱚ ᱫᱤᱱ ᱜᱮ ᱠᱟᱹᱢᱤ ᱦᱩᱭᱩᱜ ᱛᱟᱢᱟ᱾ ᱦᱮᱸ ᱥᱮ, ᱱᱩᱭ ᱢᱟᱹᱭᱡᱩ ᱵᱚᱦᱚᱜ ᱮ ᱠᱷᱟᱨᱟᱯ ᱛᱟᱢᱟ᱾ ᱟᱹᱰᱤ ᱵᱚᱦᱚᱜ ᱤᱧ ᱠᱷᱟᱨᱟᱯ ᱜᱚᱫᱮ ᱛᱟᱢᱟ᱾ ᱚᱱᱛᱮ ᱨᱮ ᱵᱚᱞ ᱠᱷᱮᱞ ᱮᱢ ᱪᱟᱞᱟᱣ ᱞᱮᱱ ᱛᱟᱦᱮᱸᱫ ᱫᱚ, ᱚᱱᱛᱮ ᱫᱚ ᱪᱮᱫ ᱵᱚᱦᱚᱜ ᱫᱚ ᱵᱟᱝ ᱠᱷᱟᱨᱟᱯ ᱞᱮᱱ ᱛᱟᱢᱟ? ᱚ ᱦᱚ, ᱚᱱᱠᱟ ᱠᱟᱛᱷᱟ ᱛᱚᱵᱮ ᱵᱟᱵᱟ᱾ ᱭᱟ ᱦᱮᱸ, ᱟᱢ ᱜᱮ ᱢᱚᱝᱜᱚᱞ ᱞᱟᱹᱭ ᱢᱮᱥᱮ᱾ ᱭᱟ ᱦᱮᱡ ᱛᱚᱨᱟᱧ ᱠᱩᱞᱤ ᱠᱮᱫᱮᱭᱟ, ᱠᱩᱞᱤ ᱠᱮᱫᱮ ᱠᱷᱟᱱ ᱤᱧᱟᱹᱜ ᱪᱮᱫ ᱞᱟᱹᱭ ᱠᱮᱜᱼᱟ? ᱤᱧᱟᱹᱜ ᱠᱟᱛᱷᱟ ᱫᱚ ᱵᱟᱢ ᱵᱩᱡᱷᱟᱹᱣ ᱫᱟᱲᱮᱭᱟᱜᱼᱟ, ᱟᱞᱚᱢ ᱠᱩᱞᱤᱭᱤᱧᱟ᱾ ᱭᱟ ᱦᱳᱭ᱾ ᱟᱨ ᱵᱟᱹᱧ ᱠᱩᱞᱤ ᱞᱮᱫᱮ ᱠᱷᱟᱱ ᱦᱟᱱᱮ ᱢᱚᱦᱟᱵᱷᱟᱨᱚᱛ ᱮ ᱪᱟᱹᱞᱩ ᱠᱮᱜᱼᱟ᱾ ᱭᱟ, ᱵᱚᱰᱮ ᱴᱮᱱᱥᱚᱱ ᱭᱟ, ᱤᱧ ᱟᱹᱲᱤᱥ ᱜᱤᱧ ᱵᱩᱡᱷᱟᱹᱣ ᱪᱟᱵᱟ ᱠᱮᱜᱼᱟ᱾ ᱟᱢ ᱜᱮᱢ ᱱᱟᱯᱟᱭ ᱠᱟᱱᱟ ᱭᱟ, ᱟᱢ ᱟᱹᱣᱨᱤᱢ ᱵᱟᱯᱞᱟᱜᱼᱟ᱾ ᱭᱟ, ᱚᱱᱟ ᱠᱟᱛᱷᱟ ᱫᱚ ᱵᱟᱝᱟ᱾ ᱭᱟ, ᱟᱵᱚ ᱵᱚᱱ ᱡᱟᱱᱟᱢ ᱟᱠᱟᱱᱟ, ᱢᱟᱱᱮ ᱥᱚᱝᱥᱟᱨ ᱫᱚ ᱦᱩᱭᱩᱜ ᱜᱮᱭᱟ᱾ ᱤᱧ ᱱᱤᱛᱚᱜ ᱵᱟᱹᱧ ᱵᱟᱯᱞᱟ ᱟᱠᱟᱱᱟ, ᱦᱳᱭᱛᱚᱧ ᱵᱟᱯᱞᱟᱜᱼᱟ᱾ ᱡᱮ ᱚᱱᱟ ᱢᱮᱱᱛᱮ ᱱᱮᱭᱟ ᱠᱷᱟᱹᱯᱟᱹᱨᱤ ᱵᱟᱭ ᱛᱟᱦᱮᱱᱟ᱾ ᱭᱟ, ᱚᱱᱟ ᱠᱟᱛᱷᱟ ᱫᱚ ᱵᱟᱝ᱾ ᱚᱠᱟ ᱞᱮᱠᱟ ᱚᱠᱚᱭ ᱠᱩᱲᱤᱭᱟᱜ ᱢᱚᱱᱮ?